ᱢᱟᱨᱥᱟᱞ ᱛᱟᱨᱟᱥ ᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱟᱵᱚ ᱥᱟᱱᱟᱢ ᱠᱚᱜᱮ ᱵᱚᱱ ᱵᱟᱰᱟᱭᱮᱜᱼᱟ ᱟᱨ ᱵᱚᱱ ᱧᱮᱞᱮᱜᱼᱟ, ᱱᱤᱭᱟᱹ ᱥᱩᱨ ᱫᱤᱱ ᱨᱮ ᱟᱵᱚᱨᱮᱱ ᱚᱞᱪᱤᱠᱤ ᱵᱤᱨᱳᱫᱷᱤ ᱠᱚ, ᱡᱟᱦᱟᱸᱭ ᱚᱞᱪᱤᱠᱤ ᱵᱟᱠᱚ ᱥᱟᱯᱳᱨᱴᱮᱜᱼᱟ, ᱱᱩᱠᱩ ᱟᱵᱚ ᱚᱞᱪᱤᱠᱤ ᱫᱚᱢᱮ ᱛᱮᱫ ᱠᱚ ᱵᱤᱨᱳᱫᱷᱮᱜᱼᱟ᱾ ᱟᱨ ᱱᱚᱣᱟ ᱨᱮᱱᱟᱜ ᱠᱟᱨᱚᱱ ᱫᱚ ᱱᱚᱣᱟ ᱠᱟᱱᱟ, ᱩᱱᱠᱩ ᱠᱚᱢᱯᱷᱚᱨᱴᱮᱵᱚᱞ ᱟᱠᱚᱣᱟᱜ ᱡᱟᱦᱟᱸ ᱡᱟᱭᱜᱟ ᱨᱮ ᱢᱮᱱᱟᱜ ᱠᱚᱣᱟ, ᱚᱸᱰᱮ ᱵᱷᱟᱜᱮ ᱵᱟᱠᱚ ᱵᱩᱡᱷᱟᱹᱣᱮᱜᱼᱟ᱾ ᱨᱤᱡᱮᱱ ᱫᱚ ᱱᱚᱣᱟ ᱠᱟᱱᱟ, ᱞᱮᱝᱜᱩᱭᱮᱡᱽ ᱡᱟᱭᱜᱟ ᱨᱮ ᱟᱠᱚ ᱵᱷᱟᱜᱮ ᱵᱟᱠᱚ ᱵᱩᱡᱷᱟᱹᱣᱮᱜᱼᱟ, ᱠᱷᱩᱵ ᱯᱨᱚᱵᱞᱮᱢ ᱦᱩᱭᱩᱜ ᱠᱟᱱ ᱛᱟᱠᱚᱣᱟ᱾ ᱚᱱᱟ ᱡᱚᱱᱱᱮ ᱜᱮ ᱡᱟᱹᱱᱤᱡ ᱱᱚᱝᱠᱟᱱᱟᱜ ᱫᱚ ᱩᱱᱠᱩ ᱠᱚ ᱪᱷᱟᱴᱯᱟᱴᱟᱜ ᱠᱟᱱᱟ ᱟᱨ ᱚᱞᱪᱤᱠᱤ ᱠᱚ ᱵᱤᱨᱳᱫᱷᱮᱜᱼᱟ᱾ ᱱᱚᱣᱟ ᱫᱚ ᱵᱮᱝᱜᱚᱞ ᱨᱮᱱ ᱠᱤᱪᱷᱩ ᱠᱤᱪᱷᱩ ᱢᱟᱹᱱᱢᱤ ᱢᱮᱱᱟᱜ ᱠᱚᱣᱟ, ᱩᱱᱠᱩ ᱫᱚ ᱢᱟᱹᱱᱢᱤ ᱠᱟᱱᱟ ᱠᱚ ᱥᱮ ᱫᱟᱹᱱᱢᱤ ᱠᱟᱱᱟ ᱠᱚ ᱵᱟᱹᱧ ᱵᱟᱲᱟᱭᱟ᱾ ᱚᱱᱠᱟᱜᱮ ᱡᱷᱟᱲᱠᱷᱚᱸᱰ ᱨᱮᱦᱚᱸ ᱱᱚᱣᱟ ᱫᱚ ᱧᱮᱞᱚᱜ ᱠᱟᱱᱟ᱾ ᱦᱚᱸᱜᱼᱚᱭ ᱨᱤᱥᱮᱱᱴ ᱧᱮᱞᱮᱱᱟ, ᱡᱟᱦᱟᱸ ᱫᱚ ᱱᱚᱣᱟ ᱥᱟᱨᱠᱤᱴ ᱦᱟᱣᱩᱥ ᱨᱮ, ᱫᱩᱢᱠᱟᱹ ᱨᱮᱱᱟᱜ ᱥᱟᱨᱠᱤᱴ ᱦᱟᱣᱩᱥ ᱨᱮ, ᱚᱸᱰᱮ ᱠᱤᱪᱷᱩ ᱜᱟᱱ ᱥᱴᱩᱰᱮᱱᱴ ᱠᱚ, ᱨᱤᱥᱟᱨᱪ ᱥᱠᱚᱞᱟᱨ ᱠᱚ, ᱡᱟᱦᱟᱸ PhD student ᱠᱚ, ᱱᱩᱠᱩ ᱠᱚ ᱵᱤᱨᱳᱫᱷ ᱠᱮᱜᱼᱟ, ᱵᱟᱝᱟ, ᱚᱞᱪᱤᱠᱤ ᱫᱚ ᱵᱟᱝ, ᱫᱮᱵᱽᱱᱟᱜᱚᱨᱤ ᱟᱠᱷᱚᱨ ᱛᱮᱜᱮ ᱥᱟᱱᱛᱟᱲᱤ ᱯᱟᱹᱨᱥᱤ ᱚᱞᱚᱜ ᱯᱚᱲᱦᱚᱱ ᱦᱩᱭ ᱦᱚᱪᱚᱣᱟᱱ᱾ ᱱᱚᱣᱟ ᱛᱟᱠᱚ ᱰᱤᱢᱟᱱᱰ᱾ ᱢᱮᱱᱠᱷᱟᱱ ᱫᱩᱢᱠᱟ ᱡᱮᱞᱟ ᱥᱤᱠᱠᱷᱟ ᱫᱚᱯᱛᱚᱨ ᱫᱚ ᱩᱱᱤ ᱚᱞᱨᱮᱰᱤ 5, ᱢᱟᱱᱮ 1 ᱠᱷᱚᱱ 5 ᱦᱟᱹᱵᱤᱡ ᱵᱳᱭ, ᱡᱟᱦᱟᱸ ᱯᱚᱛᱚᱵ ᱠᱚ, ᱚᱱᱟ ᱚᱞᱪᱤᱠᱤ ᱛᱮ ᱚᱞ ᱩᱪᱷᱟᱹᱱ ᱨᱮᱱᱟᱜ ᱮ ᱠᱟᱹᱢᱤ ᱟᱠᱟᱫᱼᱟ᱾ ᱟᱫᱚ ᱱᱚᱣᱟ ᱧᱮᱞ ᱠᱟᱛᱮᱫ ᱜᱮ ᱠᱤᱪᱷᱩ ᱜᱟᱱ ᱥᱴᱩᱰᱮᱱᱴ ᱠᱚᱫᱚ, ᱡᱟᱦᱟᱸᱭ ᱠᱚᱫᱚ ᱱᱩᱠᱩ ᱨᱤᱥᱟᱨᱪ ᱥᱠᱚᱞᱟᱨ ᱡᱟᱦᱟᱸᱭ ᱠᱚᱠᱚ ᱞᱟᱹᱭᱚᱜ ᱠᱟᱱᱟ, PhD ᱠᱚ, ᱟᱨ ᱵᱟᱝ ᱥᱴᱩᱰᱮᱱᱴ ᱠᱚ, ᱟᱨ ᱵᱟᱝ ᱥᱴᱩᱰᱮᱱᱴ ᱤᱭᱩᱱᱤᱭᱚᱱ ᱠᱚᱣᱟᱜ ᱵᱚᱦᱚᱜ ᱞᱚᱞᱚ ᱟᱠᱟᱱᱟ᱾ ᱱᱚᱣᱟ ᱨᱮᱱᱟᱜ ᱟᱭᱢᱟ ᱠᱟᱨᱚᱱ ᱢᱮᱱᱟᱜᱼᱟ, ᱟᱨ ᱚᱱᱟ ᱠᱚᱜᱮ ᱠᱟᱹᱴᱤᱡ ᱵᱚᱱ ᱵᱩᱡᱷᱟᱹᱣ ᱵᱟᱲᱟᱭᱟ ᱡᱮ ᱚᱠᱟ ᱞᱮᱠᱟᱱᱟᱜ ᱥᱚᱢᱚᱥᱥᱟ ᱦᱩᱭᱩᱜ ᱠᱟᱱᱛᱮ ᱱᱩᱠᱩ ᱱᱚᱝᱠᱟ ᱠᱚ ᱪᱷᱟᱴᱯᱟᱴᱟᱜ ᱠᱟᱱᱟ᱾ ᱱᱚᱣᱟ ᱨᱮᱱᱟᱜ ᱠᱟᱨᱚᱱ ᱢᱮᱱᱟᱜᱼᱟ᱾ ᱚᱸᱰᱮ ᱡᱟᱦᱟᱸᱭ ᱚᱱᱟ ᱥᱴᱩᱰᱮᱱᱴ ᱤᱭᱩᱱᱤᱭᱚᱱ, ᱢᱟᱱᱮ ᱥᱟᱱᱛᱟᱞᱤ ᱯᱟᱨᱜᱟᱱᱟ ᱥᱴᱩᱰᱮᱱᱴ ᱤᱭᱩᱱᱤᱭᱚᱱ ᱨᱤᱱᱤᱡ ᱚᱫᱽᱫᱷᱚᱠᱠᱷᱚᱭ ᱢᱮᱱᱚᱜ ᱠᱟᱱᱟ, ᱱᱩᱭ ᱟᱞᱵᱤᱱᱟᱥ ᱦᱮᱢᱵᱨᱚᱢ᱾ ᱱᱚᱣᱟ ᱟᱞᱵᱤᱱᱟᱥ ᱦᱮᱢᱵᱨᱚᱢ ᱨᱮᱜᱮ ᱟᱵᱚ ᱵᱚᱱ ᱵᱩᱡᱷᱟᱹᱣ ᱫᱟᱲᱮᱭᱟᱜᱼᱟ, ᱱᱚᱰᱮ ᱜᱮ ᱢᱤᱫᱴᱟᱝ ᱥᱟᱱᱛᱟᱲᱤᱛᱛᱚ ᱠᱚᱫᱚ ᱠᱟᱹᱴᱤᱡ ᱥᱟᱦᱟ ᱟᱠᱟᱱ ᱞᱮᱠᱟ ᱧᱮᱞᱮᱱᱟ᱾ ᱟᱞᱵᱤᱱᱟᱥ ᱦᱮᱢᱵᱨᱚᱢ ᱱᱩᱭᱮ ᱢᱮᱱᱮᱜᱼᱟ ᱡᱮ ᱚᱞᱪᱤᱠᱤ ᱫᱚ ᱢᱤᱫᱴᱟᱝ ᱚᱥᱯᱚᱥᱴᱚ ᱞᱤᱯᱤ ᱠᱟᱱᱟ, ᱱᱚᱰᱮ ᱫᱚ ᱯᱩᱥᱴᱟᱹᱣ ᱵᱟᱹᱱᱩᱜ ᱟᱱᱟ᱾ ᱟᱨ ᱱᱚᱰᱮ ᱢᱤᱫ ᱞᱟᱹᱭᱚᱜᱼᱟ, ᱢᱤᱫ ᱚᱞᱚᱜᱼᱟ᱾ ᱟᱨ ᱱᱚᱣᱟ ᱨᱮᱫᱚ ᱚᱞᱪᱤᱠᱤ ᱪᱟᱹᱞᱩ ᱞᱮᱱᱠᱷᱟᱱ ᱨᱩ ᱨᱟᱦᱟ, ᱥᱮᱨᱮᱧ, ᱥᱚᱝᱥᱠᱨᱤᱛᱤ ᱵᱚᱫᱚᱞᱚᱜᱼᱟ, ᱱᱚᱣᱟ ᱠᱟᱛᱷᱟ ᱩᱱᱤ ᱢᱮᱱᱮᱜᱼᱟ᱾ ᱢᱤᱫ ᱞᱮᱠᱟ ᱫᱚ ᱥᱟᱹᱨᱤ ᱠᱟᱛᱷᱟ ᱜᱮ ᱢᱮᱱᱮᱜᱼᱟᱭ ᱱᱩᱭ ᱟᱞᱵᱤᱱᱟᱥ ᱦᱮᱢᱵᱨᱚᱢ, ᱡᱟᱦᱟᱸᱭ ᱫᱚ ᱥᱟᱱᱛᱟᱞ ᱯᱟᱨᱜᱟᱱᱟ ᱥᱴᱩᱰᱮᱱᱴ ᱤᱭᱩᱱᱤᱭᱚᱱ ᱨᱤᱱᱤᱡ ᱚᱫᱽᱫᱷᱚᱠᱠᱷᱚ ᱠᱟᱱᱟᱭ᱾ ᱱᱩᱭ ᱱᱚᱣᱟ ᱠᱟᱛᱷᱟᱭ ᱢᱮᱱ ᱠᱮᱜᱼᱟ ᱡᱮ ᱥᱟᱱᱛᱟᱞ ᱯᱟᱨᱜᱟᱱᱟ ᱨᱮ ᱡᱩᱫᱤ ᱱᱚᱣᱟ ᱚᱞᱪᱤᱠᱤ ᱮᱦᱚᱵᱚᱜᱼᱟ, ᱛᱟᱦᱚᱞᱮ ᱱᱚᱣᱟ ᱱᱚᱣᱟ ᱠᱚ ᱯᱨᱚᱵᱞᱮᱢ ᱦᱩᱭᱩᱜᱼᱟ, ᱚᱱᱟ ᱡᱚᱱᱱᱮ ᱚᱞᱪᱤᱠᱤ ᱫᱚ ᱡᱳᱨᱫᱟᱨ ᱞᱮ ᱵᱤᱨᱳᱫᱷᱮᱜᱼᱟ᱾ ᱱᱚᱣᱟ ᱠᱟᱛᱷᱟ ᱩᱱᱤ ᱯᱩᱥᱴᱟᱹᱣᱮ ᱞᱟᱹᱭᱮᱜᱼᱟ᱾ ᱟᱫᱚ ᱱᱚᱰᱮ ᱟᱵᱚ ᱵᱚᱱ ᱧᱮᱞᱟ, ᱱᱩᱭᱟᱜ ᱡᱟᱦᱟᱸ ᱟᱭᱟᱜ ᱯᱟᱲᱦᱟᱣ ᱨᱮᱱᱟᱜ ᱠᱟᱛᱷᱟᱭ ᱞᱟᱹᱭ ᱟᱠᱟᱫ ᱛᱟᱭᱟ, ᱱᱩᱭ ᱫᱚ UG ᱠᱟᱱᱟᱭ, ᱟᱱᱰᱟᱨ ᱜᱨᱮᱡᱩᱭᱮᱴ, ᱡᱟᱦᱟᱸᱭ ᱫᱚ BA ᱦᱚᱸ ᱟᱹᱣᱨᱤ ᱠᱚᱢᱯᱞᱤᱴᱟᱭ, ᱟᱨ ᱩᱱᱤ ᱫᱚ ᱜᱨᱮᱡᱩᱭᱮᱥᱚᱱ ᱮ ᱠᱚᱨᱟᱣᱮᱫᱼᱟ ᱤᱝᱞᱤᱥ ᱛᱮ᱾ ᱟᱫᱚ ᱱᱩᱭ ᱡᱟᱦᱟᱸᱭ ᱥᱴᱩᱰᱮᱱᱴ ᱤᱭᱩᱱᱤᱭᱚᱱ ᱨᱤᱱᱤᱡ ᱚᱫᱽᱫᱷᱚᱠᱠᱷᱚ ᱠᱟᱱᱟᱭ, ᱱᱩᱭ ᱛᱤᱱᱟᱹᱜ ᱮ ᱵᱟᱰᱟᱭᱟ, ᱱᱚᱣᱟ ᱴᱩᱠᱩᱱ ᱵᱩᱡᱷᱟᱹᱣ ᱫᱚᱨᱠᱟᱨ ᱢᱮᱱᱟᱜᱼᱟ᱾ ᱩᱱᱤ ᱡᱟᱦᱟᱸ ᱤᱫᱤ ᱠᱟᱛᱮ ᱮ ᱞᱟᱹᱭᱮᱜᱼᱟ, ᱱᱚᱣᱟ ᱤᱫᱤ ᱠᱟᱛᱮ ᱟᱡ ᱛᱤᱱᱟᱹᱜ ᱮ ᱵᱟᱰᱟᱭᱟ, ᱚᱞᱪᱤᱠᱤ ᱤᱫᱤ ᱠᱟᱛᱮ ᱛᱤᱱᱟᱹᱜ ᱮ ᱯᱟᱲᱦᱟᱣ ᱠᱟᱱᱟ᱾ ᱱᱩᱭ ᱚᱞᱪᱤᱠᱤ ᱛᱟᱞᱟᱨᱮ ᱠᱳᱱᱳ ᱫᱷᱮᱭᱟᱱ ᱫᱷᱟᱨᱚᱱᱟ, ᱚᱞᱪᱤᱠᱤ ᱵᱟᱲᱟᱭ ᱜᱮ ᱵᱟᱭ ᱵᱟᱲᱟᱭᱟ, ᱱᱚᱣᱟ ᱠᱷᱚᱱ ᱵᱩᱡᱷᱟᱹᱜ ᱠᱟᱱᱟ᱾ ᱠᱟᱨᱚᱱ ᱚᱞᱪᱤᱠᱤ ᱚᱥᱯᱚᱥᱴᱚ ᱜᱮᱭᱟ, ᱱᱚᱣᱟ ᱫᱚ ᱯᱩᱨᱟᱹ 100% ᱵᱷᱩᱞ᱾ ᱱᱚᱣᱟ ᱡᱟᱦᱟᱸ ᱞᱟᱹᱭᱚᱜᱼᱟ ᱚᱱᱟ ᱵᱟᱝ ᱚᱞᱚᱜᱼᱟ, ᱱᱚᱣᱟ ᱦᱚᱸ ᱵᱷᱩᱞ ᱠᱟᱱᱟ᱾ ᱥᱚᱝᱥᱠᱨᱤᱛᱤ ᱯᱚᱨᱚᱢᱯᱚᱨᱟ ᱨᱩ ᱨᱟᱦᱟ ᱵᱚᱫᱚᱞᱚᱜᱼᱟ, ᱱᱚᱣᱟ ᱦᱚᱸ ᱵᱷᱩᱞ ᱠᱟᱱᱟ᱾ ᱥᱟᱱᱛᱟᱲᱤ ᱞᱮᱠᱟᱛᱮ ᱚᱞᱪᱤᱠᱤ ᱫᱚ ᱢᱤᱫᱴᱟᱝ ᱯᱟᱨᱯᱷᱮᱠᱴ ᱞᱤᱯᱤ ᱠᱟᱱᱟ, ᱡᱟᱦᱟᱸ ᱛᱮᱫᱚ ᱥᱟᱱᱛᱟᱲᱤ ᱯᱟᱹᱨᱥᱤ ᱫᱚ ᱪᱮᱫᱟᱜ, ᱥᱟᱱᱛᱟᱲᱤ ᱡᱟᱦᱟᱸ ᱚᱥᱴᱨᱤᱠ ᱜᱩᱴ ᱨᱮᱱᱟᱜ, ᱤᱱᱟᱹ ᱪᱷᱟᱰᱟ ᱠᱟᱛᱮ ᱦᱚᱸ ᱮᱴᱟᱜ ᱜᱩᱴ ᱨᱮᱱᱟᱜ ᱦᱚᱸ ᱟᱭᱢᱟ ᱯᱟᱹᱨᱥᱤ ᱵᱷᱟᱥᱟ ᱠᱚ ᱯᱩᱥᱴᱟᱹᱣ ᱥᱟᱺᱦᱤᱡ ᱮ ᱚᱞ ᱩᱪᱷᱟᱹᱱ ᱫᱟᱲᱮᱭᱟᱜᱼᱟ᱾ ᱟᱨ ᱚᱞᱪᱤᱠᱤ ᱢᱟᱱᱮ ᱥᱟᱱᱛᱟᱲᱤ ᱫᱚ ᱯᱟᱨᱯᱷᱮᱠᱴ ᱜᱮ, ᱢᱮᱱᱠᱷᱟᱱ ᱱᱩᱠᱩ ᱱᱚᱝᱠᱟ ᱠᱚ ᱢᱮᱱᱮᱜᱼᱟ, ᱱᱩᱠᱩ ᱡᱟᱦᱟᱸ ᱠᱚ ᱢᱮᱱᱮᱜᱼᱟ ᱱᱚᱣᱟ ᱫᱚ ᱯᱩᱨᱟᱹ ᱵᱷᱩᱞ ᱠᱟᱱᱟ᱾ ᱟᱨ ᱢᱤᱫ ᱞᱮᱠᱟ ᱩᱱᱠᱩ ᱡᱟᱦᱟᱸ ᱦᱤᱥᱟᱹᱵ ᱛᱮᱠᱚ ᱞᱟᱹᱭᱮᱜᱼᱟ, ᱚᱱᱟ ᱦᱤᱥᱟᱹᱵ ᱛᱮᱫᱚ ᱩᱱᱠᱩᱣᱟᱜ ᱩᱯᱨᱩᱢ ᱵᱩᱡᱷᱟᱹᱜ ᱠᱟᱱᱟ ᱡᱮ ᱩᱱᱠᱩ ᱚᱠᱟ ᱞᱮᱠᱟᱱ ᱴᱷᱟᱶ ᱨᱮ ᱢᱮᱱᱟᱜ ᱠᱚᱛᱮ ᱱᱩᱠᱩ ᱱᱚᱝᱠᱟᱱᱟᱜ ᱠᱚ ᱨᱚᱲ ᱫᱟᱲᱮᱭᱟᱜ ᱠᱟᱱᱟ᱾ ᱩᱱᱠᱩ ᱠᱚ ᱞᱟᱹᱭᱮᱜᱼᱟ ᱚᱥᱯᱚᱥᱴᱚ ᱜᱮᱭᱟ, ᱠᱟᱨᱚᱱ ᱟᱠᱚ ᱡᱟᱦᱟᱸ ᱵᱷᱟᱥᱟ ᱛᱮ, ᱡᱟᱦᱟᱸ ᱯᱟᱹᱨᱥᱤ ᱛᱮᱠᱚ ᱰᱮᱵᱷᱞᱚᱯᱢᱮᱱᱴ ᱟᱠᱟᱱᱟ, ᱚᱱᱟ ᱴᱚᱴᱷᱟ ᱨᱮ ᱩᱱᱤ ᱟᱞᱵᱤᱱᱟᱥ ᱦᱮᱢᱵᱨᱚᱢ, ᱱᱩᱭ ᱡᱟᱦᱟᱸᱭ ᱫᱚ ᱥᱟᱱᱛᱟᱞᱤ ᱯᱟᱨᱜᱟᱱᱟ ᱥᱴᱩᱰᱮᱱᱴ ᱤᱭᱩᱱᱤᱭᱚᱱ ᱨᱤᱱᱤᱡ ᱚᱫᱽᱫᱷᱚᱠᱠᱷᱚᱭ ᱢᱮᱱᱚᱜ ᱠᱟᱱᱟ, ᱱᱩᱭ ᱡᱟᱦᱟᱸ ᱯᱟᱹᱨᱥᱤ ᱛᱮ ᱰᱮᱵᱷᱞᱚᱯᱢᱮᱱᱴ ᱟᱠᱟᱱᱟᱭ, ᱡᱟᱦᱟᱸ ᱯᱟᱹᱨᱥᱤ ᱛᱮ ᱨᱚᱲ ᱨᱚᱯᱚᱲ ᱠᱚ ᱪᱟᱞᱟᱜ ᱠᱟᱱ ᱛᱟᱭᱟ ᱥᱮ ᱚᱞᱚᱜ ᱯᱚᱲᱦᱚᱱ ᱠᱟᱱᱟᱭ, ᱚᱱᱟᱜᱮ ᱯᱟᱞᱮ ᱚᱥᱯᱚᱥᱴᱚ ᱜᱮᱭᱟ᱾ ᱚᱱᱟᱛᱮ ᱥᱟᱱᱛᱟᱲ ᱠᱚᱣᱟᱜ ᱡᱟᱦᱟᱸ ᱞᱤᱯᱤ, ᱥᱟᱱᱛᱟᱲ ᱞᱟᱹᱜᱤᱫ ᱡᱟᱦᱟᱸ ᱯᱟᱨᱴᱤᱠᱩᱞᱟᱨᱞᱤ ᱥᱟᱱᱛᱟᱲ ᱫᱚ ᱵᱟᱝ, ᱯᱩᱨᱟᱹ ᱟᱹᱫᱤᱵᱟᱹᱥᱤ ᱠᱚ ᱞᱟᱹᱜᱤᱫ ᱜᱮ ᱞᱟᱹᱭ ᱜᱟᱱᱚᱜᱼᱟ, ᱢᱮᱱᱠᱷᱟᱱ ᱥᱟᱱᱛᱟᱲ ᱯᱟᱹᱨᱥᱤ ᱞᱟᱹᱜᱤᱫ ᱡᱟᱦᱟᱸ ᱫᱚ ᱯᱟᱨᱯᱷᱮᱠᱴ ᱞᱤᱯᱤ ᱚᱞᱪᱤᱠᱤ, ᱚᱱᱟ ᱠᱟᱨᱚᱱ ᱛᱮ ᱵᱤᱨᱳᱫᱷᱮᱜᱼᱟᱭ᱾ ᱚᱥᱯᱚᱥᱴᱚ ᱜᱮᱭᱟ ᱟᱨ ᱞᱟᱹᱭᱮᱜᱼᱟᱭ ᱢᱟᱱᱮ ᱯᱩᱥᱴᱟᱹᱣ ᱵᱟᱝ ᱚᱞᱚᱜᱼᱟ᱾ ᱨᱩ ᱨᱟᱦᱟ, ᱥᱮᱨᱮᱧ, ᱯᱚᱨᱚᱢᱯᱚᱨᱟ, ᱱᱚᱣᱟ ᱨᱮ ᱵᱟᱹᱲᱤᱡ ᱮᱥᱮᱨᱮ ᱧᱩᱨᱩᱭᱟ, ᱥᱚᱝᱥᱠᱨᱤᱛᱤ ᱵᱟᱹᱲᱤᱡᱚᱜᱼᱟ, ᱱᱚᱣᱟ ᱠᱟᱛᱷᱟᱭ ᱢᱮᱱ ᱦᱚᱪᱚᱭᱮᱫᱟ᱾ ᱨᱤᱡᱮᱱ ᱫᱚ ᱱᱚᱝᱠᱟ ᱠᱟᱱᱟ, ᱡᱩᱫᱤ ᱟᱵᱚ ᱵᱚᱱ ᱧᱮᱞᱟ, ᱡᱩᱫᱤ ᱟᱢ ᱵᱟᱥ ᱨᱮᱢ ᱫᱮᱡᱚᱜᱼᱟ, ᱡᱟᱦᱟᱱᱟᱜ ᱪᱚᱞᱚᱱᱛᱚ ᱜᱟᱹᱰᱤ ᱨᱮᱢ ᱫᱮᱡᱚᱜᱼᱟ, ᱟᱵᱚᱢ ᱧᱮᱞᱟ ᱥᱟᱺᱜᱤᱧ ᱨᱮ ᱡᱟᱦᱟᱸ ᱫᱟᱨᱮ ᱠᱚ ᱢᱮᱱᱟᱜᱼᱟ, ᱚᱱᱟ ᱠᱚᱭ ᱫᱟᱹᱲᱮᱜᱼᱟ᱾ ᱴᱷᱤᱠ ᱱᱩᱭ ᱟᱞᱵᱤᱱᱟᱥ ᱦᱮᱢᱵᱨᱚᱢ ᱫᱚ ᱱᱚᱣᱟ ᱜᱮ ᱢᱤᱫᱴᱟᱝ ᱩᱫᱟᱦᱚᱨᱚᱱ ᱠᱟᱱᱟ᱾ ᱟᱞᱵᱤᱱᱟᱥ ᱦᱮᱢᱵᱨᱚᱢ ᱫᱚ ᱡᱟᱦᱟᱸᱭ ᱢᱮᱛᱟᱣ ᱠᱟᱱ ᱫᱚ, ᱢᱟᱱᱮ ᱚᱱᱟ ᱫᱚ ᱵᱟᱹᱲᱤᱡᱚᱜᱼᱟ, ᱚᱞᱨᱮᱰᱤ ᱟᱡ ᱫᱚᱭ ᱵᱟᱹᱲᱤᱡ ᱴᱷᱤᱠ ᱠᱟᱱᱟ, ᱚᱞᱨᱮᱰᱤ ᱵᱟᱹᱲᱤᱡ ᱴᱷᱤᱠ ᱠᱟᱱᱟ᱾ ᱠᱟᱨᱚᱱ ᱩᱱᱤᱭᱟᱜ ᱵᱷᱟᱥᱟ, ᱡᱟᱦᱟᱸ ᱥᱟᱱᱛᱟᱲᱤ, ᱥᱟᱱᱛᱟᱞᱮ ᱞᱟᱹᱭᱚᱜ ᱠᱟᱱᱟ, ᱥᱟᱱᱛᱟᱲᱤ ᱵᱷᱟᱥᱟ ᱵᱟᱭ ᱵᱟᱲᱟᱭᱟ, ᱯᱟᱹᱨᱥᱤ ᱵᱟᱭ ᱵᱟᱲᱟᱭᱟ᱾ ᱤᱱᱟᱹ ᱪᱷᱟᱰᱟ ᱚᱱᱟ ᱥᱚᱢᱵᱚᱱᱫᱷᱮ, ᱚᱞᱪᱤᱠᱤ ᱥᱚᱢᱵᱚᱱᱫᱷᱮ ᱠᱳᱱᱳ ᱜᱮᱭᱟᱱ, ᱫᱷᱮᱭᱟᱱ, ᱫᱷᱟᱨᱚᱱᱟ ᱪᱮᱫ ᱦᱚᱸ ᱵᱟᱹᱱᱩᱜ ᱛᱟᱭᱟ᱾ ᱫᱚᱥᱟᱨᱚᱛᱚ, ᱨᱤᱛᱤ ᱨᱮᱣᱟᱡᱽ, ᱥᱚᱝᱥᱠᱨᱤᱛᱤ, ᱨᱩ ᱨᱟᱦᱟ ᱯᱚᱨᱤᱵᱚᱨᱛᱚᱱᱚᱜᱼᱟ ᱥᱮ ᱵᱟᱹᱲᱤᱡ ᱮᱥᱮᱨ ᱯᱟᱲᱟᱜᱼᱟ, ᱱᱚᱣᱟ ᱠᱟᱛᱷᱟᱭ ᱞᱟᱹᱭᱮᱜᱼᱟ᱾ ᱠᱟᱨᱚᱱ ᱱᱚᱣᱟ ᱠᱷᱚᱱ ᱵᱩᱡᱷᱟᱹᱜ ᱠᱟᱱᱟ ᱟᱡ ᱥᱟᱱᱛᱟᱲᱤ ᱯᱟᱹᱨᱥᱤ, ᱢᱟᱱᱮ ᱥᱟᱱᱛᱟᱲ, ᱡᱟᱦᱟᱸ ᱥᱟᱱᱛᱟᱲᱤ ᱠᱚᱣᱟᱜ ᱯᱚᱨᱚᱢᱯᱚᱨᱟ, ᱥᱟᱱᱛᱟᱲ ᱠᱚᱣᱟᱜ ᱨᱩ ᱨᱟᱦᱟ, ᱮᱱᱮᱡ ᱥᱮᱨᱮᱧ ᱪᱮᱛᱟᱱ ᱨᱮ ᱰᱮᱵᱷᱞᱚᱯᱢᱮᱱᱴ ᱵᱟᱹᱱᱩᱜ ᱜᱮᱭᱟ ᱟᱨ ᱵᱟᱭ ᱵᱟᱲᱟᱭᱟ᱾ ᱚᱱᱟ ᱠᱟᱨᱚᱱ ᱛᱮ ᱛᱮᱦᱮᱧ ᱥᱟᱱᱛᱟᱲᱤᱭᱟᱜ ᱟᱥᱚᱞ, ᱢᱟᱱᱮ ᱩᱱᱤ ᱞᱟᱹᱭᱮᱜᱼᱟᱭ ᱡᱮ ᱚᱞᱪᱤᱠᱤ ᱦᱩᱭ ᱞᱮᱱᱠᱷᱟᱱ ᱱᱚᱝᱠᱟᱱᱟᱜ ᱮᱥᱮᱨ ᱧᱩᱨᱩᱜᱼᱟ, ᱢᱮᱱᱠᱷᱟᱱ ᱞᱤᱯᱤ ᱪᱮᱛᱟᱱ ᱨᱮ ᱡᱮ ᱟᱵᱚᱣᱟᱜ ᱨᱩ ᱨᱟᱦᱟ, ᱮᱱᱮᱡ ᱥᱮᱨᱮᱧ ᱯᱚᱨᱤᱵᱚᱨᱛᱚᱱᱚᱜᱼᱟ, ᱱᱚᱣᱟ ᱫᱚ ᱤᱧᱟᱹᱜ ᱵᱟᱲᱟᱭ ᱵᱟᱹᱱᱩᱜ ᱟᱱᱟ᱾ ᱮᱱᱛᱮ ᱨᱮᱦᱚᱸ ᱱᱩᱭᱟᱜ ᱠᱟᱛᱷᱟ ᱞᱮᱠᱟᱛᱮ ᱤᱧᱤᱧ ᱢᱮᱱᱮᱜᱼᱟ ᱡᱮ ᱱᱩᱭ ᱡᱟᱦᱟᱸ ᱮᱴᱟᱜ ᱦᱚᱲᱮ ᱢᱮᱛᱟ ᱠᱚ ᱠᱟᱱᱟ, ᱢᱟᱱᱮ ᱚᱞᱪᱤᱠᱤ ᱪᱟᱹᱞᱩ ᱞᱮᱱᱠᱷᱟᱱ ᱱᱚᱝᱠᱟ ᱯᱚᱨᱤᱵᱚᱨᱛᱚᱱ ᱦᱩᱭᱩᱜᱼᱟ, ᱚᱱᱟ ᱫᱚ ᱵᱟᱹᱲᱤᱡᱚᱜᱼᱟ, ᱠᱤᱱᱛᱩ ᱚᱞᱨᱮᱰᱤ ᱟᱡ ᱵᱟᱹᱲᱤᱡ ᱨᱮ ᱢᱮᱱᱟᱭ ᱛᱮ ᱮᱴᱟᱜ ᱦᱚᱲ ᱠᱚᱫᱚ ᱵᱟᱹᱲᱤᱡ ᱨᱮ ᱧᱮᱞᱮᱫ ᱠᱚᱣᱟ ᱥᱮ ᱵᱟᱹᱲᱤᱡᱚᱜᱼᱟ ᱢᱮᱱᱛᱮ ᱟᱡ ᱮ ᱫᱤᱥᱟᱹ ᱫᱟᱲᱮᱭᱟᱜ ᱠᱟᱱᱟ᱾ ᱟᱨ ᱱᱚᱣᱟ ᱫᱚ ᱢᱟᱱᱮ ᱮᱠᱵᱟᱨᱮ ᱵᱚᱠᱟ ᱠᱷᱚᱱ ᱵᱚᱠᱟ, ᱱᱩᱭ ᱫᱚ ᱡᱟᱦᱟᱱᱟᱜ ᱵᱟᱭ ᱵᱟᱲᱟᱭᱟ, ᱱᱩᱭ ᱤᱫᱤ ᱠᱟᱛᱮ ᱡᱟᱹᱥᱛᱤ ᱞᱟᱹᱭ ᱦᱚᱸ ᱵᱟᱝ ᱩᱪᱤᱛᱚᱜᱼᱟ, ᱠᱟᱨᱚᱱ ᱱᱩᱭ ᱫᱚ ᱢᱤᱫᱴᱟᱝ ᱟᱱᱰᱟᱨ ᱜᱨᱮᱡᱩᱭᱮᱴ ᱜᱤᱫᱽᱨᱟᱹ ᱠᱟᱱᱟᱭ, ᱡᱟᱦᱟᱸ ᱫᱚ ᱟᱡ ᱜᱮ ᱵᱤᱮ ᱵᱟᱭ ᱯᱟᱥ ᱟᱠᱟᱫᱟ, ᱮᱢᱮ ᱵᱟᱭ ᱠᱚᱨᱟᱣ ᱟᱠᱟᱫᱼᱟ, ᱨᱤᱥᱟᱨᱪ ᱵᱟᱭ ᱠᱚᱨᱟᱣ ᱟᱠᱟᱫᱼᱟ, ᱞᱮᱝᱜᱩᱭᱮᱡᱽ ᱪᱮᱛᱟᱱ ᱨᱮ ᱩᱱᱟᱹᱜ ᱰᱤᱥᱠᱟᱥ ᱵᱟᱹᱱᱩᱜ, ᱢᱟᱱᱮ ᱵᱟᱭ ᱵᱟᱲᱟᱭᱟ, ᱩᱱᱤ ᱫᱚ ᱟᱨ ᱪᱮᱫ ᱮ ᱢᱮᱱᱟ? ᱱᱩᱭ ᱫᱚ ᱱᱚᱝᱠᱟᱱᱟᱜ ᱜᱮ ᱞᱟᱹᱭᱟᱭ᱾ ᱟᱭᱟᱜ ᱚᱵᱚᱥᱛᱷᱟᱱ, ᱟᱡ ᱡᱟᱦᱟᱸ ᱩᱰᱟᱹᱝ ᱮ ᱫᱤᱥᱟᱹᱭᱟ, ᱟᱭᱟᱜ ᱡᱟᱦᱟᱸ ᱩᱰᱟᱹᱝ ᱱᱚᱡᱚᱨᱤᱭᱟ, ᱚᱱᱟ ᱪᱮᱛᱟᱱ ᱨᱮ ᱫᱤᱥᱟᱹᱭᱟᱭ᱾ ᱫᱚᱥᱨᱟ ᱛᱚ, ᱩᱱᱤ ᱚᱸᱰᱮ ᱢᱮᱨᱤ ᱢᱩᱨᱢᱩᱭ ᱛᱟᱦᱮᱸ ᱠᱟᱱᱟ, ᱡᱟᱦᱟᱸ ᱫᱚ ᱥᱟᱱᱛᱟᱲᱤ ᱨᱤᱥᱟᱨᱪ ᱥᱠᱚᱞᱟᱨ ᱮ ᱢᱮᱱᱚᱜ ᱠᱟᱱᱟ᱾ ᱱᱩᱭ ᱢᱮᱨᱤ ᱢᱩᱨᱢᱩ ᱦᱚᱸ ᱱᱚᱣᱟ ᱠᱟᱛᱷᱟ ᱜᱮ ᱞᱟᱹᱭᱮᱜᱼᱟ ᱡᱮ ᱥᱟᱱᱛᱟᱲ ᱡᱩᱫᱤ ᱱᱚᱰᱮ ᱦᱩᱭᱩᱜᱼᱟ, ᱱᱚᱰᱮ ᱠᱚ ᱯᱟᱹᱴᱷᱩᱣᱟᱹ ᱠᱚᱣᱟᱜ ᱫᱚᱢᱮ ᱛᱮᱫ ᱚᱥᱩᱵᱤᱫᱷᱟ ᱦᱩᱭᱩᱜᱼᱟ, ᱡᱟᱦᱟᱸᱭ ᱠᱟᱹᱴᱤᱡ ᱜᱤᱫᱽᱨᱟᱹ ᱠᱚᱣᱟᱜ, ᱩᱱᱠᱩᱣᱟᱜ ᱫᱚᱢᱮ ᱛᱮᱫ ᱚᱥᱩᱵᱤᱫᱷᱟ ᱦᱩᱭᱩᱜᱼᱟ᱾ ᱤᱱᱟᱹ ᱪᱷᱟᱰᱟ ᱦᱚᱸ ᱨᱚᱢᱮᱥ ᱢᱟᱨᱰᱤ, ᱡᱟᱦᱟᱸᱭ ᱫᱚ PhD scholar ᱠᱟᱱᱟᱭ, ᱱᱩᱭ ᱦᱚᱸ ᱚᱱᱟ ᱮᱠᱤ ᱥᱮᱢ ᱠᱟᱛᱷᱟ ᱜᱮ ᱞᱟᱹᱭᱮᱜᱼᱟᱭ᱾ ᱟᱨ ᱚᱸᱰᱮ ᱚᱞᱨᱮᱰᱤ ᱫᱩᱢᱠᱟ ᱡᱮᱞᱟ ᱢᱟᱱᱮ ᱥᱤᱠᱠᱷᱟ ᱫᱚᱯᱛᱚᱨ 1 ᱠᱷᱚᱱ 5 ᱦᱟᱹᱵᱤᱡ ᱛᱮ ᱯᱩᱛᱷᱤ ᱪᱷᱟᱯᱟ ᱟᱠᱟᱫᱼᱟᱭ᱾ ᱟᱨ ᱱᱚᱣᱟ ᱛᱮ ᱩᱱᱠᱩ ᱫᱚ ᱟᱹᱰᱤ ᱡᱚᱞᱚᱱ ᱠᱚ ᱵᱩᱡᱷᱟᱹᱣᱮᱫᱼᱟ, ᱱᱩᱠᱩᱣᱟᱜ ᱚᱥᱛᱤᱛᱛᱚ ᱚᱠᱟᱨᱮ ᱛᱟᱦᱮᱱᱟ ᱱᱚᱣᱟ ᱵᱟᱝ ᱠᱚ ᱵᱩᱡᱷᱟᱹᱣ ᱫᱟᱲᱮᱭᱟᱜ ᱠᱟᱱᱛᱮ ᱱᱩᱠᱩ ᱠᱚ ᱪᱷᱟᱴᱯᱟᱴᱟᱜ ᱠᱟᱱᱛᱮ ᱚᱞᱪᱤᱠᱤ ᱠᱚ ᱵᱤᱨᱳᱫᱷᱮᱜᱼᱟ᱾ ᱱᱚᱰᱮ ᱧᱮᱞ ᱟᱠᱟᱱᱟ ᱱᱩᱠᱩ ᱱᱚᱝᱠᱟᱱᱟᱜ ᱯᱚᱨᱤᱥᱛᱷᱤᱛᱤ ᱨᱮ ᱢᱮᱱᱟᱜ ᱠᱚᱣᱟ᱾ ᱢᱤᱫ ᱱᱚᱢᱵᱚᱨ, ᱱᱩᱠᱩ ᱫᱚ ᱚᱞᱨᱮᱰᱤ ᱥᱟᱱᱛᱟᱲ ᱯᱟᱨᱜᱟᱱᱟ ᱨᱮᱱ ᱥᱟᱸᱜᱮ ᱥᱟᱱᱛᱟᱲ ᱠᱚᱜᱮ ᱟᱠᱚᱣᱟᱜ ᱡᱟᱱᱟᱢ ᱯᱟᱹᱨᱥᱤ ᱥᱟᱱᱛᱟᱲᱤ ᱠᱚ ᱟᱫ ᱟᱠᱟᱫᱟ᱾ ᱥᱟᱱᱛᱟᱲᱤ ᱛᱮ ᱵᱟᱠᱚ ᱨᱚᱲᱮᱜᱼᱟ, ᱵᱟᱠᱚ ᱨᱚᱲ ᱨᱚᱯᱚᱲ ᱟᱠᱚ ᱛᱟᱞᱟᱛᱮ ᱟᱠᱚᱨᱮ ᱵᱟᱹᱱᱩᱜ ᱟᱱᱟ᱾ ᱟᱠᱚ ᱫᱚ ᱦᱤᱱᱫᱤ ᱛᱮᱜᱮ ᱠᱚ ᱨᱚᱲ ᱨᱚᱯᱚᱲᱮᱜᱼᱟ᱾ ᱚᱱᱟᱛᱮ ᱩᱱᱠᱩ ᱫᱚ ᱥᱟᱱᱛᱟᱲᱤ ᱯᱟᱹᱨᱥᱤ ᱚᱞᱨᱮᱰᱤ ᱠᱚ ᱟᱫ ᱟᱠᱟᱫᱟ᱾ ᱚᱱᱟ ᱡᱚᱱᱱᱮ ᱢᱤᱫᱴᱟᱝ ᱢᱟᱨᱟᱝ ᱯᱨᱚᱵᱞᱮᱢ ᱠᱟᱱ ᱛᱟᱠᱚᱣᱟ, ᱥᱟᱱᱛᱟᱲᱤ ᱯᱟᱹᱨᱥᱤ ᱵᱟᱝᱠᱚ ᱵᱟᱲᱟᱭᱟ᱾ ᱫᱚᱥᱨᱟ ᱛᱚ, ᱡᱟᱦᱟᱸ ᱞᱤᱯᱤ, ᱡᱟᱦᱟᱸ ᱚᱞᱪᱤᱠᱤ ᱞᱤᱯᱤ, ᱱᱚᱣᱟ ᱥᱮᱪᱮᱫ ᱨᱮᱱᱟᱜ ᱵᱟᱝ ᱠᱚ ᱨᱤᱠᱟᱹ ᱟᱠᱟᱫᱼᱟ᱾ ᱟᱠᱚ ᱠᱚᱫᱚ ᱡᱟᱦᱟᱸ ᱫᱮᱵᱽᱱᱟᱜᱚᱨᱤ, ᱨᱳᱢᱟᱱ, ᱱᱚᱣᱟ ᱠᱚᱜᱮ ᱡᱟᱹᱥᱛᱤ ᱯᱨᱮᱯᱷᱟᱨ ᱟᱠᱟᱫᱼᱟ ᱠᱚ᱾ ᱟᱨ ᱱᱚᱣᱟ ᱠᱚᱨᱮ ᱫᱚ ᱡᱟᱦᱟᱸ ᱥᱮᱬᱟ ᱦᱩᱭᱩᱜᱼᱟ, ᱥᱮᱬᱟ ᱢᱟᱱᱚᱥᱤᱠᱚᱛᱟ, ᱢᱤᱫᱴᱟᱝ ᱥᱴᱩᱰᱮᱱᱴ ᱠᱟᱱᱟ ᱠᱚ ᱱᱩᱠᱩ ᱠᱚᱫᱚ, ᱡᱟᱦᱟᱸᱭ ᱨᱤᱥᱟᱨᱪ ᱠᱚ ᱞᱟᱹᱭᱚᱜ ᱠᱟᱱᱟ, ᱡᱟᱦᱟᱸᱭ ᱱᱚᱰᱮ ᱢᱮᱨᱤ ᱢᱩᱨᱢᱩ ᱢᱮᱱᱟᱭᱟ, ᱤᱱᱟᱹ ᱪᱷᱟᱰᱟ ᱦᱚᱸ ᱨᱚᱢᱮᱥ ᱢᱟᱨᱰᱤ ᱢᱮᱱᱟᱭᱟ, ᱡᱟᱦᱟᱸᱭ PhD scholar ᱠᱚ ᱢᱮᱱᱚᱜ ᱠᱟᱱᱟ, ᱱᱩᱠᱩ ᱠᱚᱫᱚ ᱟᱯᱮ ᱥᱴᱩᱰᱮᱱᱴ ᱠᱟᱱᱟ, ᱟᱯᱮ ᱠᱚᱫᱚ ᱟᱹᱰᱤ ᱠᱤᱪᱷᱩ ᱥᱮᱬᱟ ᱦᱩᱭᱩᱜ ᱛᱟᱯᱮᱭᱟ᱾ ᱵᱮᱝᱜᱚᱞ ᱯᱚᱱᱚᱛ ᱨᱮᱱ ᱡᱟᱦᱟᱸ ᱥᱴᱩᱰᱮᱱᱴ ᱠᱚ, ᱱᱚᱣᱟ ᱡᱟᱦᱟᱸ ᱛᱮᱦᱮᱧ ᱟᱵᱚ ᱵᱚᱱ ᱧᱮᱞᱟ, ᱵᱮᱝᱜᱚᱞ ᱯᱚᱱᱚᱛ ᱨᱮᱫᱚ ᱵᱟᱝᱞᱟ ᱛᱮᱠᱚ ᱯᱟᱲᱦᱟᱣᱮᱫ ᱠᱚᱣᱟ, ᱚᱞᱪᱤᱠᱤ ᱠᱚᱦᱚᱸ ᱠᱚ ᱥᱮᱬᱟᱭᱮᱫᱼᱟ, ᱟᱠᱚᱣᱟᱜ ᱤᱪᱪᱷᱟᱹ ᱛᱮ ᱟᱠᱚᱨᱮᱱ ᱜᱟᱨᱰᱤᱭᱟᱱᱥ ᱠᱚ ᱠᱚ ᱥᱮᱬᱟ ᱦᱚᱪᱚᱭᱮᱫ ᱠᱚᱣᱟ᱾ ᱤᱱᱟᱹ ᱪᱷᱟᱰᱟ ᱦᱚᱸ ᱤᱭᱩᱱᱤᱵᱷᱟᱨᱥᱤᱴᱤ ᱨᱮᱦᱚᱸ ᱛᱮᱦᱮᱧ ᱡᱟᱦᱟᱸᱭ ᱠᱚᱠᱚ ᱯᱟᱲᱦᱟᱜ ᱠᱟᱱᱟ, ᱚᱸᱰᱮ ᱫᱮᱵᱽᱱᱟᱜᱚᱨᱤ ᱚᱠᱠᱷᱚᱨ ᱠᱚ ᱪᱮᱫᱚᱜ ᱠᱟᱱᱛᱮ ᱛᱮᱦᱮᱧ ᱱᱮᱴ ᱥᱮᱴ ᱮᱠᱡᱟᱢ ᱠᱚ, ᱱᱮᱴ ᱠᱚ, ᱟᱨᱦᱚᱸ ᱚᱱᱠᱟᱱ ᱪᱮᱛᱟᱱ ᱞᱟᱛᱟᱨ ᱡᱟᱦᱟᱸ ᱫᱚ ᱮᱴᱟᱜ ᱡᱚᱜᱚᱛ ᱨᱮᱱᱟᱜ, ᱡᱟᱦᱟᱸ ᱫᱚ ᱯᱚᱥᱪᱤᱢ ᱵᱮᱝᱜᱚᱞ ᱵᱟᱦᱮᱨ ᱨᱮᱱᱟᱜ ᱯᱚᱨᱤᱠᱠᱷᱟ ᱠᱚ ᱮᱴᱮᱱᱰ ᱮᱫᱟ᱾ ᱢᱮᱱᱠᱷᱟᱱ ᱟᱯᱮ ᱛᱮᱦᱮᱧ ᱡᱷᱟᱲᱠᱷᱚᱸᱰ ᱨᱮᱱ ᱥᱴᱩᱰᱮᱱᱴ ᱠᱟᱱᱟ ᱯᱮ, ᱥᱟᱱᱛᱟᱞ ᱯᱟᱨᱜᱟᱱᱟ ᱨᱮᱱ ᱥᱴᱩᱰᱮᱱᱴ ᱠᱟᱱᱟ ᱯᱮ, ᱟᱨ ᱛᱮᱦᱮᱧ ᱟᱯᱮ ᱚᱱᱟ ᱵᱟᱝ ᱯᱮ ᱫᱟᱲᱮᱭᱟᱜ ᱠᱟᱱᱟ᱾ ᱛᱮᱦᱮᱧ ᱚᱱᱟ ᱵᱟᱝ ᱯᱮ ᱫᱟᱲᱮᱭᱟᱜ ᱠᱟᱱᱟ᱾ ᱟᱯᱮ ᱫᱚ ᱥᱟᱹᱨᱤ ᱠᱟᱛᱷᱟ ᱞᱟᱹᱭ ᱞᱮᱠᱷᱟᱱ ᱥᱟᱱᱛᱟᱲ, ᱢᱟᱱᱮ ᱥᱟᱱᱛᱟᱲ ᱯᱟᱨᱜᱟᱱᱟ ᱨᱮᱱ ᱠᱚᱞᱚᱝᱠᱚ ᱠᱟᱱᱟ ᱯᱮ᱾ ᱠᱟᱨᱚᱱ ᱢᱤᱫ ᱱᱚᱢᱵᱚᱨ, ᱟᱯᱮ ᱥᱟᱱᱛᱟᱲᱤ ᱯᱟᱹᱨᱥᱤ ᱵᱟᱝ ᱯᱮ ᱵᱟᱲᱟᱭᱟ, ᱥᱟᱱᱛᱟᱲᱤ ᱯᱟᱹᱨᱥᱤ ᱛᱮ ᱵᱟᱯᱮ ᱨᱚᱲ ᱨᱚᱯᱚᱲᱟ, ᱫᱚᱥᱟᱨᱚᱛᱚ ᱚᱞᱪᱤᱠᱤ ᱵᱟᱯᱮ ᱵᱟᱲᱟᱭᱟ, ᱛᱮᱥᱟᱨᱚᱛᱚ ᱟᱯᱮ ᱫᱷᱚᱨᱢᱚ ᱨᱮᱦᱚᱸ ᱟᱯᱮ ᱚᱱᱟ ᱪᱟᱦᱮ ᱥᱟᱹᱨᱤ ᱦᱩᱭᱩᱜ, ᱪᱟᱦᱮ ᱥᱟᱨᱱᱟ ᱦᱩᱭᱩᱜ, ᱚᱱᱟ ᱚᱠᱟᱴᱟᱜ ᱨᱮᱦᱚᱸ ᱵᱟᱹᱱᱩᱜ ᱯᱮᱭᱟ᱾ ᱟᱯᱮ ᱫᱚ ᱚᱞᱨᱮᱰᱤ ᱠᱷᱨᱤᱥᱴᱟᱱ ᱟᱠᱟᱱᱟ ᱯᱮ, ᱤᱥᱟᱹᱭ ᱟᱠᱟᱱᱟ ᱯᱮ᱾ ᱟᱨ ᱛᱮᱦᱮᱧ ᱚᱸᱰᱮ ᱯᱮ ᱞᱟᱹᱭ ᱠᱮᱜᱼᱟ ᱡᱮ ᱨᱩ ᱨᱟᱦᱟ ᱯᱚᱨᱚᱢᱯᱚᱨᱟ ᱟᱫᱚᱜᱼᱟ᱾ ᱥᱟᱹᱨᱤᱜᱮ ᱢᱤᱫ ᱞᱮᱠᱟ ᱫᱚ ᱟᱫᱚᱜᱼᱟ, ᱠᱟᱨᱚᱱ ᱟᱯᱮ ᱡᱟᱦᱟᱸ ᱯᱮ ᱰᱮᱵᱷᱞᱚᱯᱢᱮᱱᱴ ᱟᱠᱟᱫᱟ, ᱚᱱᱟ ᱠᱚᱫᱚ ᱟᱫᱚᱜᱼᱟ, ᱠᱟᱨᱚᱱ ᱟᱯᱮ ᱫᱚ ᱚᱞᱨᱮᱰᱤ ᱯᱮ ᱟᱫ ᱨᱮᱜᱮ ᱢᱮᱱᱟᱜ ᱯᱮᱭᱟ, ᱥᱮ ᱚᱱᱟ ᱫᱚ ᱟᱫᱚᱜ ᱜᱮᱭᱟ᱾ ᱠᱟᱨᱚᱱ ᱚᱸᱰᱮ ᱡᱟᱦᱟᱸ ᱞᱟᱹᱭᱟᱢ ᱱᱚᱰᱮ ᱨᱩ ᱨᱟᱦᱟ, ᱨᱩ ᱨᱟᱦᱟ ᱨᱟᱹᱲ, ᱱᱚᱣᱟ ᱠᱚ ᱯᱚᱨᱤᱵᱚᱨᱛᱚᱱ ᱨᱮᱱᱟᱜ ᱠᱟᱨᱚᱱ ᱫᱚ ᱱᱚᱣᱟ ᱠᱟᱱᱟ᱾ ᱟᱯᱮ ᱫᱚ ᱛᱮᱦᱮᱧ ᱵᱟᱦᱟ, ᱥᱚᱦᱨᱟᱭ, ᱱᱚᱣᱟ ᱠᱚᱨᱮ ᱫᱚ ᱵᱟᱯᱮ ᱰᱮᱵᱷᱞᱚᱯᱢᱮᱱᱴ ᱟᱠᱟᱱᱟ᱾ ᱡᱟᱦᱟᱸ ᱤᱥᱟᱹᱭ ᱫᱷᱚᱨᱢᱚ ᱨᱮᱱᱟᱜ ᱡᱟᱦᱟᱸ ᱵᱚᱸᱜᱟ ᱵᱩᱨᱩ ᱠᱚ ᱢᱮᱱᱟᱜ ᱠᱚᱣᱟ, ᱚᱱᱟ ᱨᱮᱯᱮ ᱰᱮᱵᱷᱞᱚᱯᱢᱮᱱᱴ ᱟᱠᱟᱱᱟ᱾ ᱛᱮᱦᱮᱧ ᱢᱟᱨᱟᱝ ᱵᱩᱨᱩ ᱡᱟᱦᱮᱨ ᱟᱭᱳ ᱨᱮ ᱵᱟᱯᱮ ᱰᱮᱵᱷᱞᱚᱯᱢᱮᱱᱴ ᱟᱠᱟᱱᱟ᱾ ᱟᱯᱮ ᱯᱮ ᱰᱮᱵᱷᱞᱚᱯᱢᱮᱱᱴ ᱟᱠᱟᱱᱟ ᱡᱟᱦᱟᱸ ᱡᱤᱥᱩ ᱢᱮᱱᱟᱭ, ᱟᱨᱦᱚᱸ ᱚᱱᱠᱟᱱ ᱵᱚᱸᱜᱟ ᱵᱩᱨᱩ ᱠᱚ᱾ ᱤᱧ ᱫᱚ ᱚᱠᱚᱭ ᱵᱟᱹᱧ ᱮᱥᱮᱨᱮᱫ ᱠᱚᱣᱟ ᱮᱴᱟᱜ ᱫᱷᱚᱨᱚᱢ ᱨᱮᱱ ᱵᱚᱸᱜᱟ ᱵᱩᱨᱩ, ᱢᱮᱱᱠᱷᱟᱱ ᱟᱵᱚ ᱥᱟᱱᱛᱟᱲ ᱠᱚᱢᱤᱭᱩᱱᱤᱴᱤ ᱯᱮ ᱞᱟᱹᱭᱚᱜ ᱠᱟᱱᱟ, ᱥᱟᱱᱛᱟᱲ ᱨᱮᱱ ᱠᱟᱱᱟ ᱯᱮ, ᱚᱱᱟ ᱞᱮᱠᱟᱛᱮ ᱤᱧᱤᱧ ᱞᱟᱹᱭᱮᱜᱼᱟ᱾ ᱚᱱᱟ ᱨᱮᱯᱮ ᱮᱥᱮᱨ ᱟᱠᱟᱱᱟ, ᱢᱟᱱᱮ ᱰᱮᱵᱷᱞᱚᱯᱢᱮᱱᱴ ᱟᱠᱟᱱᱟ ᱯᱮ᱾ ᱚᱱᱟ ᱡᱚᱱᱱᱮ ᱛᱮᱦᱮᱧ ᱟᱯᱮ ᱚᱱᱠᱟ ᱯᱮ ᱵᱩᱡᱷᱟᱹᱣᱮᱜᱼᱟ ᱡᱮ ᱟᱞᱮᱭᱟᱜ ᱨᱩ ᱨᱟᱦᱟ ᱯᱚᱨᱚᱢᱯᱚᱨᱟ ᱟᱫᱚᱜᱼᱟ, ᱥᱮᱨᱮᱧ ᱟᱫᱚᱜᱼᱟ, ᱠᱟᱨᱚᱱ ᱚᱞᱨᱮᱰᱤ ᱯᱮ ᱟᱫ ᱟᱠᱟᱱᱟ᱾ ᱟᱯᱮ ᱮᱴᱟᱜ ᱢᱤᱫᱴᱟᱝ ᱥᱤᱥᱴᱮᱢ ᱨᱮᱯᱮ ᱰᱮᱵᱷᱞᱚᱯᱢᱮᱱᱴ ᱟᱠᱟᱱᱟ, ᱚᱱᱟᱛᱮ ᱮᱴᱟᱜ ᱦᱚᱲ ᱫᱚᱠᱚ ᱧᱮᱞᱮᱫ ᱠᱚᱣᱟ ᱡᱮ ᱱᱚᱣᱟ ᱫᱚ ᱟᱫᱚᱜᱼᱟ᱾ ᱟᱯᱮ ᱠᱚᱴᱷᱮᱱ ᱨᱤᱠᱩᱭᱮᱥᱴ ᱱᱚᱣᱟ ᱠᱟᱱᱟ ᱡᱮ ᱱᱚᱝᱠᱟ ᱟᱞᱚᱯᱮ ᱵᱤᱨᱳᱫᱟ, ᱠᱟᱨᱚᱱ ᱚᱞᱪᱤᱠᱤ ᱢᱤᱫᱴᱟᱝ ᱱᱚᱝᱠᱟᱱᱟᱜ ᱞᱤᱯᱤ ᱠᱟᱱᱟ, ᱱᱚᱝᱠᱟᱱᱟᱜ ᱪᱤᱠᱤ ᱠᱟᱱᱟ, ᱡᱟᱦᱟᱸ ᱫᱚ ᱯᱩᱨᱟᱹ ᱡᱮᱜᱮᱛ ᱨᱮ ᱞᱟᱹᱭ ᱜᱟᱱᱚᱜᱼᱟ ᱱᱚᱣᱟ ᱫᱚ ᱴᱚᱯ ᱱᱚᱢᱵᱚᱨ 1 ᱠᱟᱱᱟ᱾ ᱡᱟᱦᱟᱸ ᱪᱤᱠᱤ ᱫᱚ ᱟᱹᱰᱤ ᱥᱟᱸᱜᱮ, ᱟᱹᱰᱤ ᱥᱟᱸᱜᱮ ᱠᱷᱚᱱ ᱥᱟᱸᱜᱮ ᱢᱟᱱᱮ ᱯᱟᱹᱨᱥᱤ ᱠᱚ, ᱵᱷᱟᱥᱟ ᱠᱚᱭ ᱚᱞ ᱯᱩᱥᱴᱟᱹᱣ ᱫᱟᱲᱮᱭᱟᱜᱼᱟ᱾ ᱚᱱᱟ ᱡᱚᱱᱱᱮ ᱚᱞᱪᱤᱠᱤ ᱫᱚ ᱚᱥᱯᱚᱥᱴᱚ ᱟᱞᱚᱯᱮ ᱞᱟᱹᱭᱟ, ᱠᱟᱨᱚᱱ ᱟᱯᱮ ᱚᱞᱪᱤᱠᱤ ᱞᱤᱭᱮ ᱵᱟᱝ ᱯᱮ ᱵᱟᱲᱟᱭᱟ᱾ ᱫᱚᱥᱨᱟ ᱛᱚ ᱯᱩᱥᱴᱟᱹᱣ ᱵᱟᱝ ᱚᱞᱚᱜᱼᱟ ᱟᱞᱚᱯᱮ ᱞᱟᱹᱭᱟ, ᱟᱯᱮ ᱵᱟᱝ ᱯᱮ ᱵᱟᱲᱟᱭᱟ᱾ ᱡᱟᱦᱟᱸ ᱪᱮᱛᱟᱱ ᱨᱮᱯᱮ ᱠᱚᱢᱯᱮᱭᱟᱨᱮᱜᱼᱟ, ᱡᱟᱦᱟᱸ ᱞᱮᱝᱜᱩᱭᱮᱡᱽ ᱪᱮᱛᱟᱱ ᱨᱮ ᱟᱯᱮ ᱯᱮ ᱞᱟᱹᱭᱮᱜᱼᱟ ᱨᱳᱢᱟᱱ ᱞᱤᱯᱤ, ᱫᱮᱵᱽᱱᱟᱜᱚᱨᱤ ᱞᱤᱯᱤ, ᱱᱚᱣᱟ ᱨᱮ ᱯᱨᱚᱪᱩᱨ ᱵᱷᱩᱞ ᱢᱮᱱᱟᱜᱼᱟ᱾ ᱯᱨᱚᱪᱩᱨ ᱡᱩᱫᱤ ᱥᱟᱵ ᱦᱩᱭᱩᱜᱼᱟ, ᱧᱮᱞ ᱦᱩᱭᱩᱜᱼᱟ, ᱡᱩᱫᱤ ᱵᱳᱭᱜᱟᱱᱤᱠ ᱵᱤᱥᱞᱮᱥᱚᱱ ᱦᱩᱭᱩᱜᱼᱟ, ᱢᱟᱱᱮ ᱵᱷᱟᱥᱟ ᱵᱳᱭᱜᱟᱱᱤᱠ ᱵᱤᱥᱞᱮᱥᱚᱱ ᱦᱩᱭᱩᱜᱼᱟ, ᱱᱚᱰᱮ ᱯᱮ ᱧᱮᱞᱟ ᱟᱹᱰᱤ ᱠᱤᱪᱷᱩ ᱜᱮ ᱵᱷᱩᱞ ᱢᱮᱱᱟᱜᱼᱟ᱾ ᱚᱞᱪᱤᱠᱤ ᱟᱹᱰᱤ ᱯᱟᱨᱯᱷᱮᱠᱴ ᱜᱮᱭᱟ, ᱟᱞᱚᱯᱮ ᱵᱤᱨᱳᱫᱟ, ᱵᱟᱝ ᱴᱷᱤᱠ ᱠᱟᱱᱟ, ᱵᱟᱝ ᱥᱚᱵᱷᱟᱜ ᱠᱟᱱᱟ᱾ ᱠᱟᱨᱚᱱ ᱟᱯᱮ ᱥᱟᱱᱛᱟᱲ ᱯᱟᱨᱜᱟᱱᱟ ᱨᱮᱱ ᱢᱟᱱᱣᱟ ᱦᱩᱭ ᱠᱟᱛᱮ, ᱥᱟᱱᱛᱟᱲ ᱯᱟᱨᱜᱟᱱᱟ ᱨᱮᱱ ᱢᱟᱱᱣᱟ ᱦᱩᱭ ᱠᱟᱛᱮ ᱛᱮᱦᱮᱧ ᱥᱟᱱᱛᱟᱲᱤ ᱯᱟᱹᱨᱥᱤ ᱚᱞᱪᱤᱠᱤ ᱯᱮ ᱵᱤᱨᱳᱫᱟ, ᱱᱚᱣᱟ ᱫᱚ ᱟᱹᱰᱤ ᱥᱳᱵᱷᱚᱱᱤᱭᱚ ᱵᱟᱝ ᱠᱟᱱᱟ᱾ ᱟᱯᱮ ᱞᱟᱹᱭ ᱟᱯᱮ ᱠᱟᱱᱟ, ᱱᱮᱠᱥᱴ ᱡᱟᱦᱟᱸᱭ ᱠᱚᱯᱮ ᱛᱮᱦᱮᱧ ᱯᱮ ᱞᱟᱹᱭᱚᱜ ᱠᱟᱱᱟ ᱨᱤᱥᱟᱨᱪ ᱯᱷᱮᱞᱳᱥᱤᱯ ᱯᱮ ᱦᱟᱛᱟᱣᱮᱜᱼᱟ, PhD scholar ᱠᱟᱱᱟ ᱯᱮ, ᱟᱯᱮ ᱠᱚ ᱩᱭᱦᱟᱹᱨ ᱫᱚᱨᱠᱟᱨ ᱦᱩᱭᱩᱜ ᱛᱟᱯᱮᱭᱟ᱾ ᱟᱯᱮ ᱠᱚᱴᱷᱮᱱ ᱠᱩᱠᱞᱤ ᱨᱟᱠᱟᱵᱼᱟ, ᱟᱯᱮ ᱚᱠᱟ ᱞᱮᱠᱟ ᱨᱤᱥᱟᱨᱪ ᱠᱟᱱᱟ ᱯᱮ, ᱚᱠᱟ ᱞᱮᱠᱟ ᱪᱮᱫ ᱯᱮ ᱨᱤᱥᱟᱨᱪ ᱮᱜᱼᱟ, ᱱᱚᱣᱟ ᱟᱯᱮ ᱵᱩᱡᱷᱟᱹᱣ ᱫᱚᱨᱠᱟᱨ ᱢᱮᱱᱟᱜ ᱛᱟᱯᱮᱭᱟ᱾ ᱠᱟᱨᱚᱱ ᱥᱩᱫᱷᱩ ᱨᱤᱥᱟᱨᱪ ᱠᱮᱜᱼᱟ ᱢᱮᱱᱛᱮ, PhD ᱠᱮᱜᱼᱟ ᱢᱮᱱᱛᱮ ᱱᱚᱝᱠᱟ ᱫᱚ ᱟᱞᱚᱯᱮ ᱢᱚᱱᱮᱜᱼᱟ ᱡᱮ ᱟᱯᱮ ᱟᱹᱰᱤ ᱥᱮᱬᱟ ᱢᱟᱨᱟᱝ ᱦᱚᱲ ᱠᱟᱱᱟ ᱯᱮ᱾ ᱟᱯᱮᱭᱟᱜ ᱟᱹᱠᱤᱞ, ᱜᱮᱭᱟᱱ, ᱫᱷᱮᱭᱟᱱ ᱟᱯᱮ ᱫᱚᱦᱚ ᱫᱚᱨᱠᱟᱨ ᱛᱟᱯᱮᱭᱟ᱾ ᱪᱮᱫ ᱜᱟᱱᱚᱜ ᱠᱟᱱ ᱵᱟᱝ ᱜᱟᱱᱚᱜ ᱠᱟᱱ, ᱚᱱᱟ ᱪᱮᱛᱟᱱ ᱨᱮ ᱨᱤᱥᱟᱨᱪ ᱦᱩᱭ ᱫᱚᱨᱠᱟᱨ ᱢᱮᱱᱟᱜᱼᱟ᱾ ᱢᱮᱱᱠᱷᱟᱱ ᱟᱹᱛᱷᱟᱹᱣᱲᱤ ᱫᱚ ᱟᱞᱚᱯᱮ ᱨᱚᱲᱟ᱾ ᱡᱟᱦᱟᱸᱭ ᱛᱮᱦᱮᱧ ᱱᱚᱰᱮ ᱟᱞᱵᱤᱱᱟᱥ ᱦᱮᱢᱵᱨᱚᱢ, ᱟᱞᱵᱤᱱᱟᱥ ᱦᱮᱢᱵᱨᱚᱢ, ᱡᱟᱦᱟᱸᱭ ᱫᱚ ᱥᱟᱱᱛᱟᱞ ᱯᱟᱨᱜᱟᱱᱟ ᱥᱴᱩᱰᱮᱱᱴ ᱚᱫᱽᱫᱷᱚᱠᱠᱷᱚ ᱠᱟᱱᱟᱢ, ᱟᱢ ᱜᱮ UG ᱠᱟᱱᱟᱢ, ᱟᱢ ᱞᱮᱝᱜᱩᱭᱮᱡᱽ ᱥᱚᱢᱵᱚᱱᱫᱷᱮ ᱛᱤᱱᱟᱹᱜ ᱪᱮᱫ ᱮᱢ ᱵᱟᱲᱟᱭᱟ? ᱛᱤᱱ ᱜᱚᱴᱟᱝ ᱞᱮᱝᱜᱩᱭᱮᱡᱽ ᱮᱢ ᱵᱟᱲᱟᱭᱟ? ᱵᱟᱲᱟᱭ ᱨᱮᱱᱟᱜ ᱫᱚᱨᱠᱟᱨ ᱢᱮᱱᱟᱜᱼᱟ ᱟᱹᱰᱤ ᱥᱟᱸᱜᱮ᱾ ᱢᱮᱱᱠᱷᱟᱱ ᱟᱢ ᱮᱴᱟᱜ ᱞᱮᱝᱜᱩᱭᱮᱡᱽ ᱟᱨ ᱵᱟᱝ ᱥᱠᱨᱤᱯᱴ ᱟᱢ ᱵᱟᱹᱲᱤᱡ ᱢᱮᱱᱛᱮᱢ ᱞᱟᱹᱭᱟ, ᱟᱨ ᱱᱚᱣᱟ ᱫᱚ ᱵᱟᱝ ᱜᱟᱱᱚᱜᱼᱟ, ᱵᱷᱩᱞ ᱜᱮᱭᱟ, ᱦᱟᱱ ᱠᱟᱱ ᱜᱮᱭᱟ᱾ ᱦᱮᱸ, ᱟᱢ ᱵᱟᱢ ᱫᱟᱲᱮᱭᱟᱜ ᱠᱟᱱᱟ, ᱱᱚᱣᱟ ᱠᱟᱛᱷᱟ ᱞᱟᱹᱭ ᱢᱮ ᱡᱮ ᱤᱧ ᱪᱮᱫᱚᱜ ᱨᱮ ᱯᱨᱚᱵᱞᱮᱢ ᱦᱩᱭᱩᱜ ᱠᱟᱱ ᱛᱤᱧᱟ, ᱱᱚᱣᱟ ᱱᱚᱣᱟ ᱯᱨᱚᱵᱞᱮᱢ ᱦᱩᱭᱩᱜ ᱠᱟᱱ ᱛᱤᱧᱟ, ᱟᱢ ᱞᱟᱹᱭ ᱢᱮ, ᱟᱡ ᱛᱮᱜᱮ ᱱᱚᱣᱟ ᱨᱮᱱᱟᱜ ᱥᱚᱞᱤᱭᱩᱥᱚᱱ ᱮᱢ ᱧᱟᱢᱟ᱾ ᱢᱮᱱᱠᱷᱟᱱ ᱟᱞᱚᱢ ᱞᱟᱹᱭᱟ ᱱᱚᱣᱟ ᱫᱚ ᱚᱥᱯᱚᱥᱴᱚ ᱜᱮᱭᱟ, ᱠᱟᱨᱚᱱ ᱟᱢ ᱵᱟᱢ ᱯᱨᱚᱢᱟᱱ ᱫᱟᱲᱮᱭᱟᱜᱼᱟ ᱱᱚᱣᱟ ᱫᱚ ᱚᱥᱯᱚᱥᱴᱚ ᱜᱮᱭᱟ᱾ ᱵᱟᱢ ᱯᱨᱚᱢᱟᱱ ᱫᱟᱲᱮᱭᱟᱜᱼᱟ, ᱢᱤᱫ ᱞᱟᱹᱭᱚᱜ ᱠᱟᱱᱟ, ᱢᱤᱫ ᱚᱞᱚᱜ ᱠᱟᱱᱟ, ᱱᱚᱝᱠᱟ ᱵᱟᱢ ᱞᱟᱹᱭ ᱫᱟᱲᱮᱭᱟᱜᱼᱟ, ᱵᱟᱢ ᱯᱨᱚᱢᱟᱱ ᱫᱟᱲᱮᱭᱟᱜᱼᱟ᱾ ᱚᱱᱟ ᱡᱚᱱᱱᱮ ᱯᱷᱟᱞᱛᱩ ᱠᱟᱛᱷᱟ ᱠᱚᱫᱚ ᱟᱞᱚᱯᱮ ᱢᱮᱱᱟ᱾ ᱡᱟᱦᱟᱸᱭ ᱠᱚ ᱱᱚᱝᱠᱟ ᱯᱮ ᱠᱟᱹᱢᱤ ᱠᱟᱱᱟ, ᱱᱚᱣᱟ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱯᱮ ᱫᱚ ᱫᱷᱤᱠᱠᱟᱨᱤᱧ ᱡᱟᱱᱟᱣ ᱟᱯᱮ ᱠᱟᱱᱟ᱾ ᱱᱚᱝᱠᱟ ᱫᱚ ᱱᱮᱠᱥᱴ ᱟᱞᱚᱯᱮ ᱱᱚᱝᱠᱟᱭᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ, ᱟᱨᱦᱚᱸ ᱫᱚᱦᱲᱟ ᱠᱟᱨᱛᱮ ᱡᱚᱦᱟᱨ᱾